ᱡᱚᱦᱟᱨ, ᱥᱟᱹᱜᱩᱱ ᱥᱮᱛᱟᱜ, ᱥᱟᱹᱜᱩᱱ ᱡᱚᱦᱟᱨ᱾ ᱪᱮᱫ ᱠᱚ ᱞᱟᱹᱭᱟ, ᱛᱮᱦᱮᱧ ᱫᱚ ᱪᱮᱫ ᱤᱧ ᱞᱟᱹᱭᱟ, ᱟᱹᱰᱤ ᱠᱚᱥᱴᱚ᱾ ᱱᱤᱛᱚᱜ ᱤᱧ ᱯᱟᱸᱡᱟᱭᱮᱫ ᱠᱚᱣᱟᱹᱧ ᱟᱞᱮᱨᱮᱱ ᱟᱨᱴᱤᱥᱴ ᱠᱚ, ᱚᱠᱟ ᱥᱮᱫ ᱠᱚ ᱪᱟᱞᱟᱣᱱᱟ, ᱵᱟᱹᱜᱤ ᱦᱚᱴᱚ ᱠᱟᱹᱫᱤᱧᱟ ᱠᱚ ᱡᱚᱛᱚ᱾ ᱟᱞᱮ ᱵᱟᱲᱜᱮ ᱥᱮᱫ ᱞᱮ ᱦᱮᱡ ᱠᱟᱱ ᱛᱟᱦᱮᱸᱫ ᱞᱮ, ᱟᱫᱚ ᱚᱠᱟ ᱥᱮᱫ ᱪᱚ, ᱚ, ᱩᱱᱠᱩ ᱢᱮᱱᱟᱜ ᱠᱚᱜᱮᱭᱟ, ᱧᱟᱢ ᱠᱟᱜ ᱠᱚᱣᱟᱹᱧ᱾ ᱵᱚᱸᱜᱟᱭ ᱫᱟᱠᱚ, ᱵᱚᱸᱜᱟ ᱵᱩᱨᱩᱭ ᱫᱟᱠᱚ, ᱵᱚᱸᱜᱟ ᱵᱩᱨᱩ᱾ ᱡᱚᱦᱟᱨ ᱯᱮ ᱱᱟ᱾ ᱵᱟᱥ᱾ ᱪᱮᱫ ᱠᱚ ᱵᱷᱟᱜᱮ ᱴᱷᱤᱠ ᱧᱩᱢ ᱯᱮ, ᱵᱩᱡᱽ᱾ ᱵᱷᱟᱜᱮ ᱴᱷᱤᱠ ᱞᱮ ᱮᱱᱮᱡ ᱫᱟᱲᱮᱭᱟᱜ ᱢᱟ, ᱧᱩᱢ ᱯᱮ᱾ ᱦᱤᱴᱚᱜ ᱛᱟᱞᱮ ᱢᱟ᱾ ᱦᱤᱴᱚᱜ ᱛᱟᱞᱮ ᱢᱟ ᱮᱞᱵᱟᱢ᱾ ᱥᱩᱴᱤᱝᱟ ᱱᱚᱝᱠᱟ ᱜᱮ᱾ ᱛᱚ ᱡᱚᱛᱚ ᱵᱚᱸᱜᱟ ᱵᱩᱨᱩ ᱦᱩᱭ ᱥᱟᱹᱛ ᱠᱟᱛᱮ ᱱᱤᱛᱚᱜ ᱫᱚ ᱠᱟᱹᱴᱤᱡ ᱞᱳᱠᱮᱥᱚᱱ ᱞᱮ ᱯᱟᱸᱡᱟᱭ ᱫᱟᱞᱮ᱾ ᱡᱷᱩᱲᱟᱹ ᱯᱟᱛᱟ ᱚᱲᱟᱜ ᱞᱮ ᱵᱚᱞᱚᱱ ᱠᱟᱱᱟ᱾ ᱦᱮᱸ ᱨᱮ, ᱚᱸᱰᱮ ᱜᱮᱛᱚ ᱵᱚᱱ ᱪᱟᱞᱟᱜ ᱠᱟᱱᱟ, ᱚᱠᱟᱨᱮᱢ ᱧᱮᱞ ᱦᱚᱴᱚ ᱠᱟᱫᱟ? ᱛᱚ ᱪᱟᱞᱟᱜ ᱠᱟᱱᱟᱞᱮ, ᱛᱟᱲᱟᱢ ᱠᱟᱫᱟᱞᱮ ᱡᱚᱛᱚ ᱜᱟᱭᱚᱨ ᱴᱟᱹᱯᱩᱨ ᱫᱟᱭᱟ ᱜᱮ᱾ ᱟᱹᱰᱤ ᱚᱥᱚᱦᱟᱭ ᱜᱤᱧ ᱟᱹᱭᱠᱟᱹᱣᱟ ᱤᱧ ᱫᱚ, ᱥᱩᱴᱤᱝ ᱦᱚᱲ ᱠᱚᱫᱚ ᱟᱹᱰᱤ ᱚᱥᱚᱦᱟᱭ ᱜᱤᱧ ᱧᱮᱞ ᱠᱚᱣᱟ, ᱥᱤᱨᱤᱭᱟᱥᱞᱤ᱾ ᱞᱟᱭᱤᱱ ᱧᱮᱞ ᱯᱮ᱾ ᱟᱨ ᱢᱤᱰ ᱦᱟᱛᱟᱣ ᱦᱩᱭᱩᱜᱼᱟ, ᱢᱤᱰ ᱟᱨ ᱢᱤᱫᱴᱤᱡ ᱴᱟᱭᱤᱴ ᱦᱟᱛᱟᱣ ᱦᱩᱭᱩᱜᱼᱟ, ᱦᱮᱸ? ᱮ, ᱞᱟᱸᱜᱟᱭᱮᱱᱟ ᱯᱮ? ᱞᱟᱸᱜᱟᱭᱮᱱᱟ ᱯᱮ? ᱨᱟᱦᱤ, ᱨᱟᱦᱞᱟ? ᱵᱷᱮᱨᱤ ᱞᱟᱸᱜᱟ ᱥᱮ? ᱱᱤᱛᱚᱜ ᱨᱮᱸᱜᱮᱡ ᱠᱮᱫ ᱯᱮᱭᱟ ᱥᱮ 2ᱴᱮ 3ᱴᱮ ᱡᱚᱢ? ᱦᱚᱸ᱾ ᱠᱩᱴᱞᱩ, ᱦᱟᱭ ᱵᱤᱱ᱾ ᱛᱤ ᱠᱟᱹᱴᱤᱡ ᱩᱫᱩᱜ ᱵᱤᱱ, ᱵᱟᱞᱮ ᱧᱮᱧᱟᱢ, ᱵᱟᱵᱤᱱ ᱧᱮᱧᱟᱢᱚᱜ ᱠᱟᱱᱟ᱾ ᱢᱟ ᱞᱟᱹᱭ ᱢᱮ᱾ ᱪᱮᱫ ᱤᱧ ᱞᱟᱹᱭᱟ, ᱱᱚᱜᱼᱚᱭ ᱛᱚ ᱟᱞᱮ ᱵᱟᱹᱫᱽ ᱵᱟᱹᱭᱦᱟᱹᱲ ᱨᱮ ᱟᱞᱮ ᱱᱚᱜᱼᱚ ᱱᱚᱝᱠᱟ ᱫᱟᱬᱟ ᱵᱟᱲᱟᱭ ᱠᱟᱱᱟᱞᱮ᱾ ᱫᱟᱬᱟ ᱵᱟᱲᱟᱭ ᱠᱟᱱᱟᱞᱮ᱾ ᱵᱟᱹᱫᱽ ᱞᱮ ᱤᱭᱟᱹ ᱠᱟᱱᱟ, ᱟᱞᱮ ᱫᱚ ᱵᱟᱹᱫᱽ ᱱᱟᱪᱱᱤ ᱠᱟᱱᱟᱞᱮ᱾ ᱵᱟᱹᱫᱽ ᱱᱟᱪᱱᱤ᱾ ᱛᱚ ᱱᱚᱸᱰᱮᱱᱟᱜ ᱫᱚ ᱥᱩᱴ ᱠᱚᱢᱯᱞᱤᱴ ᱮᱱᱟ᱾ ᱱᱤᱛᱚᱜ ᱮᱴᱟᱜ ᱞᱳᱠᱮᱥᱚᱱ ᱨᱮ ᱪᱟᱞᱟᱜ ᱦᱩᱭᱩᱜᱼᱟ᱾ ᱫᱮᱱ ᱵᱟ, ᱱᱤᱛᱚᱜ ᱚᱱᱟ ᱞᱟᱦᱟ ᱠᱟᱹᱴᱤᱡ ᱡᱚᱢ ᱦᱩᱭᱩᱜᱼᱟ, ᱠᱟᱨᱚᱱ ᱵᱟ ᱥᱮᱛᱟᱜ ᱨᱮᱫᱚ ᱵᱟᱞᱮ ᱡᱚᱢ ᱠᱟᱫ ᱛᱟᱦᱮᱸᱫ, ᱵᱨᱮᱠᱯᱷᱟᱥᱴ ᱵᱟᱝ ᱦᱩᱭ ᱠᱟᱱ ᱛᱟᱦᱮᱸᱫ᱾ ᱟᱨ ᱤᱧ ᱛᱩᱯᱩ ᱠᱟᱹᱱᱟᱹᱧ, ᱩᱵ ᱠᱚᱦᱚᱸ ᱵᱟᱹᱧ ᱪᱤᱨᱩᱱ ᱠᱟᱱᱟ, ᱪᱮᱫ ᱦᱚᱸ ᱵᱟᱝ᱾ ᱛᱚ ᱤᱧ ᱵᱟᱹᱧ ᱛᱩᱯᱩ ᱠᱟᱱᱟ, 5 ᱫᱤᱱ ᱵᱟᱹᱧ ᱛᱩᱯᱩ ᱠᱟᱱᱟ᱾ ᱪᱷᱤ, ᱰᱤᱥᱴᱮᱱᱥ᱾ 5 ᱫᱤᱱ ᱵᱟᱹᱧ ᱛᱩᱯᱩ ᱠᱟᱱᱟ, ᱦᱟᱱᱟ ᱤᱭᱟᱹ ᱦᱤᱞᱳᱜ ᱠᱷᱚᱡ, ᱟᱢᱵᱟᱵᱟᱹᱥᱭᱟᱹ, ᱚᱱᱟ ᱢᱟᱲᱟᱝ ᱦᱤᱞᱳᱜ ᱠᱷᱚᱡ? ᱦᱮᱸ, ᱫᱷᱟᱝᱜᱚᱲ᱾ ᱫᱷᱟᱝᱜᱚᱲ ᱠᱷᱚᱱ? ᱮᱱᱮᱡ ᱠᱷᱚᱡ᱾ ᱵᱟᱭ ᱛᱩᱯᱩ ᱠᱟᱱᱟ᱾ ᱢᱟᱥᱮ, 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 ᱱᱩᱭ ᱠᱟᱹᱪᱨᱟᱹ ᱨᱟᱯᱟᱜ ᱫᱮᱱᱟ᱾ ᱟᱨ ᱛᱮᱦᱮᱧ ᱟᱨᱚ ᱱᱚᱜᱼᱚᱭ ᱠᱚ ᱡᱟᱞᱮᱭᱮᱫ ᱛᱟᱞᱮᱭᱟ᱾ ᱟᱢ ᱫᱚ ᱡᱟᱞᱟ ᱛᱚ ᱵᱟᱝ ᱦᱩᱭ ᱞᱮᱱ ᱛᱟᱢᱟ? ᱵᱟᱝ ᱦᱩᱭ ᱞᱮᱱ ᱛᱤᱧᱟᱹ᱾ ᱵᱷᱮᱨᱤ ᱠᱚᱥᱴᱚ᱾ ᱡᱟᱞᱮ ᱫᱚ ᱛᱷᱟᱞᱮ ᱦᱤᱞᱳᱜ ᱦᱟᱸᱜ᱾ ᱜᱟᱯᱟ᱾ ᱜᱟᱯᱟ᱾ ᱡᱟᱞᱮ ᱢᱟᱱᱮ ᱫᱚ ᱪᱮᱫ? ᱥᱩᱫᱷᱩ ᱛᱚ ᱡᱟᱞ ᱤᱫᱤᱭᱟᱯᱮ ᱚᱲᱟᱜ ᱚᱲᱟᱜ, ᱤᱱᱟᱹ ᱜᱮ᱾ ᱦᱳᱭ, ᱤᱱᱟᱹ ᱜᱮ, ᱥᱟᱨᱮᱡ ᱵᱟᱨᱮᱡ ᱡᱟᱦᱟᱸ ᱛᱟᱦᱮᱱᱟ᱾ ᱤᱱᱠᱟᱹ ᱜᱮ᱾ ᱡᱚᱢ ᱥᱟᱹᱛ ᱠᱟᱛᱮ ᱱᱤᱛᱚᱜ ᱮᱛᱚ ᱡᱷᱟᱢᱮᱞᱟ ᱥᱮ, ᱢᱟᱱᱮ ᱥᱟᱦᱚᱵ ᱵᱟᱞᱮ ᱥᱟᱦᱚᱵ ᱠᱟᱱᱟ ᱜᱟᱹᱰᱤ ᱨᱮ, ᱛᱤᱱᱟᱹᱜ ᱜᱟᱹᱰᱤ ᱞᱟᱜᱟᱜ ᱠᱟᱱᱟ ᱵᱟᱵᱟ᱾ ᱛᱤᱱᱟᱹᱜ ᱜᱟᱱᱰᱟ ᱦᱩᱭᱱᱟ? ᱦᱳᱭ, ᱦᱳᱭ, ᱦᱳᱭ᱾ ᱦᱚᱵᱚᱨ ᱟᱯᱮ, ᱦᱚᱵᱚᱨ, ᱱᱩᱭ ᱦᱚᱵᱚᱨᱮᱢ, ᱱᱩᱭ ᱦᱚᱵᱚᱨᱮᱢ᱾ ᱟᱢ ᱦᱚᱵᱚᱨ, ᱱᱩᱭ ᱤᱫᱤᱭᱟᱭ ᱢᱮ᱾ ᱞᱟᱦᱟ ᱛᱟᱭᱚᱢ ᱠᱟᱛᱮ ᱫᱩᱲᱩᱵ ᱯᱮ, ᱞᱟᱦᱟ ᱛᱟᱭᱚᱢ ᱠᱟᱛᱮ᱾ ᱞᱟᱦᱟ ᱛᱟᱭᱚᱢ ᱫᱩᱲᱩᱵ ᱢᱮ᱾ ᱞᱟᱦᱟ ᱛᱟᱭᱚᱢ ᱫᱩᱲᱩᱵ ᱯᱮ ᱥᱮ, ᱮᱸᱰᱮ ᱠᱷᱟᱱ ᱜᱮᱯᱮ ᱥᱟᱦᱚᱵᱼᱟ᱾ ᱚᱱᱟ ᱤᱭᱟᱹ ᱫᱚ ᱤᱭᱟᱹ ᱨᱮ ᱠᱷᱟᱹᱲ ᱢᱮ, ᱜᱚᱭᱨᱟ ᱨᱮ ᱠᱷᱟᱹᱲ ᱢᱮ, ᱯᱷᱩᱪᱤ, ᱚᱱᱟ ᱳᱲᱱᱟ ᱫᱚ᱾ ᱦᱮᱸ᱾ ᱱᱚᱰᱮ ᱟᱞᱚ, ᱚᱸᱰᱮ ᱟᱞᱚᱢ ᱫᱚᱦᱚᱭᱟ, ᱱᱚᱰᱮ ᱟᱞᱚᱢ ᱪᱟᱹᱠᱤ ᱦᱚᱪᱚᱭᱟ, ᱦᱮᱸ, ᱱᱚᱰᱮ, ᱚᱸᱰᱮ, ᱦᱮᱸ, ᱚᱱᱟ ᱥᱟᱭᱤᱰ ᱨᱮ ᱫᱚᱦᱚ ᱠᱟᱜ ᱵᱤᱱ ᱱᱚᱝᱠᱟ, ᱦᱮᱸ, ᱥᱟᱵ ᱠᱟᱜ ᱵᱤᱱ᱾ ᱪᱚᱞᱚ, ᱪᱚᱞᱚ᱾ ᱛᱮᱦᱮᱧ ᱟᱯᱟᱛᱚᱛᱚ ᱞᱳᱠᱮᱥᱚᱱ ᱟᱹᱰᱤ ᱪᱮᱦᱨᱟ ᱧᱮᱞᱚᱜ ᱠᱟᱱᱟ, ᱪᱟᱨ ᱫᱷᱟᱨᱮ ᱵᱩᱨᱩ ᱰᱩᱝᱨᱤ ᱠᱚ ᱢᱮᱱᱟᱜᱼᱟ ᱟᱨ ᱛᱟᱞᱟᱨᱮ ᱟᱞᱮ ᱢᱮᱱᱟᱜ ᱞᱮᱭᱟ᱾ ᱮ, ᱥᱚᱨ ᱨᱮ, ᱮᱠᱴᱩ ᱵᱷᱤᱰᱤᱭᱳ ᱠᱚᱨᱛᱮ ᱫᱮ᱾ ᱟᱹᱰᱤ ᱢᱚᱡᱽ ᱧᱮᱞᱚᱜ ᱠᱟᱱᱟ᱾ ᱮ ᱠᱩᱲᱤ ᱦᱚᱯᱚᱱ, ᱤᱧ ᱫᱚ ᱫᱟᱭᱟ ᱜᱮ ᱧᱮᱞᱚᱜ ᱠᱟᱱ ᱛᱟᱭᱟ᱾ ᱛᱚ ᱦᱩᱭᱩᱜ ᱠᱟᱱᱟ, ᱟᱨ ᱪᱮᱫ ᱤᱧ ᱞᱟᱹᱭᱟ, ᱛᱮᱦᱮᱧ ᱫᱚ ᱛᱚᱵᱩ ᱢᱚᱡᱽ ᱛᱮᱜᱮ ᱥᱩᱴᱤᱝ ᱦᱩᱭᱩᱜ ᱠᱟᱱᱟ, ᱠᱟᱨᱚᱱ ᱩᱱᱟᱹᱜ ᱥᱤᱛᱩᱝ ᱵᱟᱹᱱᱩᱜᱼᱟ᱾ ᱥᱤᱛᱩᱝ ᱫᱚ ᱥᱤᱛᱩᱝ ᱫᱟ, ᱠᱤᱱᱛᱩ ᱦᱟᱞᱠᱟ ᱢᱮᱜᱷᱞᱟ ᱢᱮᱜᱷᱞᱟ ᱢᱮᱱᱟᱜᱼᱟ ᱚᱭᱮᱫᱟᱨ ᱴᱟᱜ, ᱠᱷᱩᱵ ᱥᱩᱱᱫᱚᱨ ᱢᱮᱱᱟᱜᱼᱟ ᱚᱭᱮᱫᱟᱨ ᱫᱚ᱾ ᱟᱫᱚ ᱚᱱᱟ ᱦᱚᱛᱮᱡ ᱛᱮ ᱫᱚᱢᱮ ᱮᱠᱴᱟ ᱠᱚᱥᱴᱚ ᱫᱚ ᱵᱟᱭ ᱟᱹᱭᱠᱟᱹᱜ ᱠᱟᱱᱟ᱾ ᱠᱚᱥᱴᱚ ᱫᱚᱠᱚ ᱠᱚᱥᱴᱚᱜ ᱠᱟᱱᱟ ᱦᱟᱱᱠᱩ ᱡᱟᱦᱟᱸᱭ ᱯᱩᱨᱟᱹ ᱮᱠᱫᱚᱢ ᱥᱤᱛᱩᱝ ᱨᱮ ᱴᱷᱟᱭ ᱠᱚ ᱫᱩᱲᱩᱵ ᱠᱟᱱᱟ ᱠᱚ᱾ ᱧᱮᱞ ᱠᱚᱣᱟ ᱯᱮ ᱪᱮᱫ ᱞᱮᱠᱟ ᱠᱚ ᱫᱩᱲᱩᱵ ᱠᱟᱱᱟ᱾ ᱱᱚᱝᱠᱟ ᱡᱟᱦᱟᱱᱟᱜ ᱥᱩᱴ ᱢᱮᱱᱟᱜᱼᱟ ᱥᱮ ᱪᱮᱫ? ᱵᱟᱹᱧ ᱫᱤᱥᱟᱹᱭᱮᱫ ᱫᱚ᱾ ᱱᱚᱝᱠᱟ ᱡᱟᱦᱟᱱᱟᱜ ᱥᱩᱴ ᱢᱮᱱᱟᱜᱼᱟ ᱥᱮ ᱪᱮᱫ? ᱵᱟᱹᱧ ᱫᱤᱥᱟᱹᱭᱮᱫ ᱫᱚ᱾ ᱛᱟᱦᱚᱞᱮ ᱚᱠᱚᱭ ᱪᱮᱫ ᱠᱚ ᱟᱹᱜᱩ ᱟᱯᱮ ᱠᱟᱱᱟ? ᱦᱟᱞᱟᱝ ᱯᱮ, ᱦᱟᱞᱟᱝ ᱯᱮ᱾ ᱦᱟᱞᱟᱝ ᱯᱮ, ᱡᱚᱢ ᱫᱷᱩᱨᱟᱹᱣ ᱠᱚᱜ ᱯᱮ᱾ ᱱᱩᱭ ᱯᱟᱪᱮ ᱡᱚᱢ ᱵᱟᱭ ᱮᱢᱟᱣ ᱠᱟᱜ ᱯᱮ᱾ ᱪᱮᱫ ᱵᱷᱚᱭᱚᱝᱠᱚᱨᱮᱢ ᱧᱮᱞᱚᱜ ᱠᱟᱱᱟ ᱫᱤ, ᱯᱩᱨᱟᱹ ᱟᱹᱰᱤ ᱢᱟᱱᱮ ᱥᱚᱱᱱᱟᱥᱤ ᱦᱚᱲ ᱞᱮᱠᱟᱢ ᱧᱮᱞᱚᱜ ᱠᱟᱱᱟ᱾ ᱚᱱᱟ ᱦᱚᱲᱚᱜ ᱠᱚ ᱠᱷᱩᱞᱟᱹᱣ ᱠᱟᱜ ᱠᱷᱟᱡ ᱜᱮ ᱦᱩᱭ ᱠᱚᱜ ᱠᱮᱭᱟ᱾ ᱚᱱᱮ ᱚᱱᱠᱟ ᱛᱮᱠᱚ ᱫᱚᱦᱚ ᱟᱠᱟᱫ ᱠᱚᱣᱟ, ᱩᱱᱠᱩ ᱫᱚᱠᱚ ᱮᱢ ᱟᱠᱟᱫ ᱠᱚᱣᱟ, ᱠᱩᱴᱨᱩ ᱠᱚ ᱮᱢ ᱠᱟᱫᱮᱭᱟ, ᱨᱟᱦᱤ ᱠᱚ ᱮᱢ ᱠᱟᱫᱮᱭᱟ, ᱨᱟᱢᱟᱹᱭ ᱠᱚ ᱮᱢ ᱠᱟᱫᱮᱭᱟ᱾ ᱚᱱᱟ ᱫᱚ ᱧᱩᱨᱦᱩ ᱠᱟᱱᱟ, ᱮᱢ ᱫᱚ ᱵᱟᱠᱚ ᱞᱟᱹᱭ ᱟᱠᱚ ᱵᱟᱝ? ᱦᱮᱸ, ᱱᱚᱣᱟ ᱫᱚ ᱮᱢ ᱠᱚ ᱞᱟᱹᱭᱟ᱾ ᱢᱟᱥᱮ, ᱱᱚᱣᱟ ᱫᱚ ᱩᱱᱟᱹᱜ ᱥᱟᱺᱜᱤᱧ ᱨᱮ ᱦᱟᱸᱜ᱾ ᱟᱢ ᱫᱚᱠᱚ ᱮᱢ ᱦᱚᱴᱚ ᱠᱟᱜ ᱢᱮ, ᱟᱢ ᱫᱚ ᱪᱚᱨᱚᱠ ᱜᱮᱫᱚᱢ ᱠᱩᱴᱞᱩ᱾ ᱤᱧ ᱫᱚ ᱦᱟᱱᱮ ᱛᱤᱭᱟᱹᱜ ᱠᱟᱹᱴᱤᱡ ᱵᱩᱸᱫᱤᱭᱟᱹᱧ ᱠᱷᱚᱭᱟ ᱟᱨ ᱤᱧ ᱠᱟᱹᱴᱤᱡ ᱞᱩᱪᱤᱧ ᱮᱢᱟᱭᱟ᱾ ᱪᱮᱫ? ᱢᱟ, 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 ᱱᱤᱛᱚᱜ ᱠᱚᱨᱟᱣ ᱦᱚᱪᱚ ᱠᱚᱢ ᱥᱮ, ᱱᱤᱛᱚᱜ ᱦᱟᱱᱮ ᱴᱷᱤᱠ ᱮᱫ ᱛᱮ᱾ ᱤᱧᱟᱹᱜ ᱠᱮᱢᱮᱨᱟ ᱵᱟᱝ ᱵᱷᱟᱜᱮ ᱛᱤᱧᱟᱹ ᱩᱱᱟᱹᱜ᱾ ᱟᱞᱚᱯᱮ ᱦᱚᱪᱚ, ᱟᱞᱚᱯᱮ ᱦᱚᱪᱚ, ᱵᱟᱵᱟ ᱨᱟᱦᱤ, ᱨᱟᱞᱟ, ᱯᱩᱪᱤ᱾ ᱯᱩᱪᱤ᱾ ᱟᱨ ᱱᱩᱠᱩ ᱨᱤᱞᱥ ᱠᱚᱨᱟᱣ ᱵᱟᱵᱟ᱾ ᱨᱤᱞᱥ ᱫᱚ ᱦᱟᱸᱜ ᱦᱟᱱᱮ ᱦᱟᱸᱰᱮ ᱦᱟᱸᱜ ᱵᱚᱱ ᱠᱚᱨᱟᱣᱟ, ᱮᱠᱟᱞᱛᱮ ᱱᱟᱹᱭ ᱨᱮ᱾ ᱮᱭ, ᱨᱤᱞᱥ ᱫᱚ ᱮᱠᱟᱞᱛᱮ ᱦᱟᱸᱜ ᱱᱟᱹᱭ ᱨᱮᱵᱚᱱ ᱠᱚᱨᱟᱣᱟ᱾ ᱦᱟᱸᱰᱮ ᱤᱭᱟᱹ ᱨᱮᱵᱚᱱ ᱡᱚᱢ ᱟᱵᱚᱱ, ᱡᱚᱢ ᱠᱟᱛᱮ ᱦᱟᱸᱰᱮ ᱵᱚᱱ ᱪᱟᱞᱟᱜᱼᱟ ᱯᱷᱩᱞᱵᱟᱲᱤᱭᱟ᱾ ᱱᱤᱛᱚᱜ ᱱᱚᱰᱮ ᱠᱚᱨᱟᱣ ᱥᱟᱹᱛ ᱫᱤᱫᱤ ᱚᱸᱰᱮ ᱠᱚᱨᱟᱣᱟᱭ, ᱛᱟᱨᱯᱚᱨᱮ ᱫᱟᱠᱟ ᱡᱚᱢ ᱵᱚᱱ ᱪᱟᱞᱟᱜᱼᱟ, ᱫᱟᱠᱟ ᱡᱚᱢ ᱠᱟᱛᱮ ᱮᱠᱟᱞᱛᱮ ᱦᱟᱸᱜ ᱱᱚᱰᱮ ᱦᱩᱭ ᱠᱟᱱ ᱥᱮ ᱟᱫᱚ ᱦᱮᱸ? ᱚᱲᱟᱜ ᱨᱮ᱾ ᱦᱮᱸ, ᱯᱷᱩᱞᱵᱟᱲᱤᱭᱟ ᱨᱮ᱾ ᱦᱮᱸ᱾ ᱦᱮᱸ᱾ ᱦᱮᱸ, ᱱᱚᱰᱮ ᱱᱤᱭᱟᱹ ᱜᱮ ᱤᱧᱟᱹᱜ ᱥᱤᱝᱜᱮᱞ ᱦᱚᱸ ᱚᱸᱰᱮ ᱵᱤᱨ ᱴᱷᱮᱱ ᱦᱟᱛᱟᱣ ᱦᱩᱭᱩᱜᱼᱟ, ᱫᱟᱨᱮ ᱨᱮ᱾ ᱦᱮᱸ᱾ ᱫᱚᱠᱚ ᱪᱟᱞᱟᱜᱼᱟ, ᱤᱱᱟᱹᱜ ᱛᱮ ᱰᱨᱮᱥ ᱠᱚ ᱪᱮᱧᱡᱟ᱾ ᱪᱟᱞᱟᱜ ᱟᱵᱚᱱ᱾ ᱟᱨ ᱠᱚ ᱡᱚᱢ ᱦᱟᱛᱟᱲᱟ᱾ ᱚᱠᱟᱴᱟᱜ ᱰᱨᱮᱥ? ᱩᱯᱷ, ᱵᱟᱯ ᱨᱮ ᱵᱟᱯ, ᱨᱟᱦᱤ ᱫᱚᱠᱚ ᱪᱟᱵᱟ ᱠᱮᱫᱮᱭᱟ ᱛᱮᱦᱮᱧ ᱫᱚ᱾ ᱭᱟ ᱵᱟᱵᱟ ᱨᱮ᱾ ᱨᱟᱦᱤ, ᱵᱞᱟᱥ ᱧᱮᱞ ᱛᱟᱭ ᱢᱮ, ᱵᱞᱟᱥ ᱧᱮᱞ ᱛᱟᱭ ᱢᱮ᱾ ᱛᱤᱱᱟᱹᱜ ᱨᱳᱢᱟᱱᱴᱤᱠ ᱵᱞᱟᱥ ᱮ ᱮᱢ ᱮᱫᱟ᱾ ᱚᱸᱰᱮ ᱧᱮᱞ ᱯᱮ, ᱡᱟᱭᱜᱟ ᱯᱟᱸᱡᱟᱭ ᱯᱮ᱾ ᱛᱚ ᱟᱞᱮ ᱞᱮ ᱦᱮᱡ ᱟᱠᱟᱱᱟ ᱟᱨ ᱢᱤᱫᱴᱟᱝ ᱥᱩᱴᱤᱝ ᱥᱯᱚᱴ ᱨᱮ, ᱟᱨ ᱱᱚᱣᱟ ᱫᱚ ᱟᱞᱮ ᱚᱲᱟᱜ ᱠᱷᱚᱱᱟᱜ ᱮᱠᱫᱚᱢ ᱟᱹᱰᱤ ᱥᱩᱨ ᱨᱮᱱᱟᱜ ᱡᱟᱭᱜᱟ ᱠᱟᱱᱟ, ᱯᱷᱩᱞᱵᱟᱲᱤᱭᱟᱹ ᱜᱟᱰᱟ᱾ ᱮᱠᱫᱚᱢ ᱥᱩᱴᱤᱝ ᱞᱟᱹᱜᱤᱫ ᱮᱠᱫᱚᱢ ᱯᱟᱨᱯᱷᱮᱠᱴ ᱡᱟᱭᱜᱟ᱾ ᱛᱚ ᱮᱠᱷᱚᱱ ᱚᱵᱫᱤ ᱥᱩᱴᱤᱝ ᱟᱹᱣᱨᱤ ᱞᱮ ᱮᱦᱚᱵᱟ, ᱠᱟᱨᱚᱱ ᱮᱢᱱᱤ ᱛᱮᱜᱮ ᱫᱮᱨᱤ ᱠᱟᱛᱮ ᱞᱮ ᱦᱮᱡ ᱟᱠᱟᱱᱟᱞᱮ, ᱟᱨ ᱱᱚᱛᱮ ᱫᱟᱫᱟ ᱛᱟᱠᱚ, ᱠᱟᱠᱩ ᱛᱟᱠᱚ ᱡᱚᱛᱚ ᱠᱚ ᱠᱟᱹᱢᱤᱭᱮᱫᱟ ᱠᱚ, ᱯᱨᱚᱪᱩᱨ ᱠᱚ ᱠᱷᱟᱴᱟᱜ ᱠᱟᱱᱟ ᱫᱤᱫᱤ ᱞᱟᱹᱜᱤᱫ᱾ ᱛᱚ ᱪᱮᱫ ᱤᱧ ᱞᱟᱹᱭᱟ, ᱦᱟᱱᱛᱮ ᱨᱮ ᱫᱤᱫᱤ ᱛᱟᱠᱚ ᱠᱚ ᱛᱤᱸᱜᱩ ᱟᱠᱟᱱᱟ ᱠᱚ, ᱟᱨ ᱟᱞᱮ ᱫᱚ ᱱᱚᱛᱮ ᱞᱮ ᱵᱟᱜᱟᱣ ᱵᱟᱲᱟᱭ ᱫᱟᱞᱮ᱾ ᱮᱠᱷᱚᱱ ᱴᱷᱤᱠ ᱟᱪᱷᱮ ᱱᱟ? ᱵᱷᱟᱜᱮ ᱴᱷᱤᱠ ᱴᱷᱟᱠ, ᱪᱮᱫ ᱞᱮᱠᱟᱢ ᱦᱤᱡᱩᱜ ᱠᱟᱱᱟ? লাইট দে, লাইট ফোকাস দে। লাইট ফোকাস দেবো না? ওইগুলো ফোকাস আসবে না। না আসবে। হারিয়ে গেলে তাহলে বুঝতে হবে, হারিয়ে গেলে। ᱟᱵᱚ ᱚᱰᱤᱭᱮᱱᱥ ᱠᱚ ᱱᱚᱣᱟ ᱮᱞᱵᱟᱢ ᱵᱷᱤᱰᱤᱭᱳ ᱧᱮᱞ ᱠᱟᱛᱮ ᱵᱚᱱ ᱢᱚᱱᱮᱭᱟ ᱡᱮ ᱱᱚᱣᱟ ᱠᱚᱫᱚ ᱟᱹᱰᱤ ᱥᱚᱦᱚᱡᱽ ᱜᱮᱭᱟ, ᱢᱮᱱᱠᱷᱟᱱ ᱵᱟᱝ᱾ ᱱᱚᱣᱟ ᱥᱟᱞᱟᱜ ᱡᱚᱯᱲᱟᱣ ᱯᱨᱚᱛᱛᱮᱠᱴᱟ ᱦᱚᱲ ᱢᱤᱫᱴᱟᱝ ᱮᱞᱵᱟᱢ ᱵᱷᱤᱰᱤᱭᱳ ᱠᱚᱨᱟᱣ ᱯᱮᱪᱷᱚᱱ ᱨᱮ ᱯᱨᱚᱪᱩᱨ ᱠᱚ ᱠᱷᱟᱴᱟᱜ ᱟᱠᱚ᱾ ᱫᱟᱜ ᱨᱮ, ᱡᱟᱹᱯᱩᱫ ᱨᱮ, ᱥᱤᱛᱩᱝ ᱨᱟᱵᱟᱝ ᱡᱚᱛᱚ ᱥᱟᱦᱟᱣ ᱠᱟᱛᱮ ᱟᱵᱚ ᱞᱟᱹᱜᱤᱫ ᱵᱷᱤᱰᱤᱭᱳ ᱠᱚ ᱵᱮᱱᱟᱣ ᱟᱠᱚ᱾ ᱛᱚ ᱡᱟᱜᱮ ᱱᱚᱰᱮ ᱠᱮᱢᱮᱨᱟᱢᱮᱱ ᱠᱷᱟᱹᱞᱤ ᱡᱟᱸᱜᱟ ᱛᱮ ᱮᱠᱫᱚᱢ ᱡᱟᱹᱱᱩᱢ ᱪᱮᱛᱟᱱ ᱪᱮᱛᱟᱱ ᱛᱮ ᱛᱟᱲᱟᱢ ᱵᱟᱲᱟᱭᱮᱫ ᱛᱟᱦᱮᱸᱫ᱾ ᱛᱚ ᱚᱱᱟ ᱦᱚᱛᱮᱡ ᱛᱮ ᱤᱧ ᱛᱷᱚᱲᱟᱧ ᱫᱟᱭᱟᱣᱟᱭ ᱠᱟᱱᱛᱮ ᱡᱩᱛᱟᱹᱧ ᱟᱹᱜᱩ ᱠᱟᱛᱟᱭ ᱠᱟᱱᱟ᱾ ᱟᱨ ᱱᱩᱭᱟᱜ ᱱᱚᱣᱟ ᱱᱟᱹᱣᱠᱟᱹ ᱡᱩᱛᱟᱹ ᱨᱮ ᱤᱧᱟᱹᱜ ᱡᱟᱸᱜᱟ ᱦᱚᱸ ᱟᱴᱚᱠ ᱟᱠᱟᱱ ᱛᱤᱧᱟᱹ, ᱯᱞᱟᱥ ᱤᱧᱟᱹᱜ ᱡᱩᱛᱟᱹ ᱦᱚᱸ ᱥᱟᱦᱚᱵ ᱟᱠᱟᱱ ᱛᱤᱧᱟᱹ᱾ ᱱᱤᱡᱮ ᱦᱚᱸᱛᱚ ᱱᱤᱡᱮ᱾ ᱵᱟᱹᱲᱤ ᱯᱮ ᱮᱱᱮᱡᱟ? ᱡᱩᱛᱟᱹᱢ ᱦᱚᱨᱚᱜᱟ? ᱵᱟᱨ ᱯᱮ ᱫᱷᱟᱣ ᱤᱧ ᱢᱟ, ᱟᱢ ᱜᱮ ᱛᱩᱫ ᱢᱮ᱾ ᱮᱭ ᱵᱟ᱾ ᱱᱩᱱᱟᱹᱜ ᱢᱟᱨᱟᱝ ᱡᱩᱛᱟᱹ ᱛᱟᱞᱮ᱾ 7ᱴᱟ, 7:30ᱴᱟ ᱱᱟᱜᱟᱫ ᱟᱞᱮ ᱞᱮ ᱦᱮᱡ ᱟᱠᱟᱱᱟ ᱚᱲᱟᱜ᱾ ᱟᱨ ᱦᱮᱡ ᱠᱟᱛᱮ ᱜᱮ ᱧᱮᱞ ᱫᱟᱲᱮᱭᱟᱜ ᱠᱟᱱ ᱜᱮᱭᱟ ᱯᱮ, ᱡᱷᱚᱛᱚ ᱵᱷᱤᱰᱤᱭᱳ ᱧᱮᱞ ᱞᱮ ᱫᱷᱩᱨᱟᱹᱣ ᱠᱟᱱᱟ, ᱡᱟᱦᱟᱸ ᱵᱮᱱᱟᱣ ᱠᱟᱛᱮ ᱟᱹᱜᱩ ᱦᱩᱭ ᱠᱟᱱ ᱛᱟᱦᱮᱸ ᱫᱚ᱾ ᱮᱠᱪᱩᱭᱮᱞᱤ ᱱᱤᱭᱟᱹ ᱵᱟᱨ ᱫᱚ ᱜᱚᱜᱚ ᱫᱚ ᱵᱟᱭ ᱪᱟᱞᱟᱣ ᱠᱟᱱᱟ ᱥᱩᱴᱤᱝ ᱥᱯᱚᱴ, ᱛᱚ ᱩᱱᱤ ᱜᱮ ᱛᱷᱚᱲᱟ ᱞᱮ ᱩᱫᱩᱜ ᱟᱭ ᱠᱟᱱ ᱛᱟᱦᱮᱸ ᱞᱮ᱾ ᱟᱨ ᱵᱟᱲᱟᱭᱟᱯᱮ, ᱤᱧ ᱦᱚᱸ ᱞᱟᱦᱟ ᱟᱵᱚ ᱢᱟᱱᱮ ᱡᱚᱛᱚ ᱦᱚᱲ ᱞᱮᱠᱟ ᱜᱮ ᱤᱧ ᱦᱚᱸᱧ ᱢᱚᱱᱮ ᱛᱟᱦᱮᱸ ᱤᱧ ᱡᱮ ᱥᱩᱴᱤᱝ ᱠᱚᱫᱚ ᱟᱹᱰᱤ ᱥᱚᱦᱚᱡᱽ ᱢᱤᱫᱴᱟᱝ ᱵᱮᱯᱟᱨ ᱠᱟᱱᱟ, ᱢᱮᱱᱠᱷᱟᱱ ᱵᱟᱝ᱾ ᱡᱮᱫᱤᱱ ᱠᱷᱚᱱᱟᱜ ᱤᱧ ᱫᱤᱫᱤ ᱥᱟᱞᱟᱜ ᱫᱟᱬᱟᱱᱤᱧ ᱮᱦᱚᱵ ᱟᱠᱟᱫᱟ, ᱥᱩᱴᱤᱝ ᱧᱮᱞ ᱪᱟᱞᱟᱜ ᱤᱧ ᱮᱦᱚᱵ ᱟᱠᱟᱫᱟ, ᱩᱱ ᱠᱷᱚᱱᱤᱧ ᱵᱩᱡᱷᱟᱹᱣ ᱫᱟᱲᱮ ᱠᱟᱫᱟ ᱡᱮ ᱱᱚᱣᱟ ᱢᱤᱫᱴᱟᱝ ᱮᱞᱵᱟᱢ ᱯᱮᱪᱷᱚᱱ ᱨᱮ ᱡᱟᱦᱟᱸ ᱛᱤᱱᱟᱹᱜ ᱦᱚᱲ ᱠᱚᱠᱚ ᱛᱟᱦᱮᱱᱟᱠᱚ, ᱡᱚᱛᱚ ᱦᱚᱲ ᱜᱮ ᱯᱨᱚᱪᱩᱨ ᱠᱚ ᱠᱷᱟᱴᱟᱜ ᱟᱠᱚ, ᱯᱨᱚᱪᱩᱨ ᱥᱟᱦᱟᱣ ᱫᱟᱲᱮ ᱛᱟᱦᱮᱱ ᱫᱚᱨᱠᱟᱨ, ᱡᱟᱦᱟᱸ ᱫᱚ ᱤᱧᱟᱹᱜ ᱵᱟᱹᱱᱩᱜᱼᱟ᱾ ᱛᱚ ᱡᱟᱠ ᱜᱮ, ᱥᱩᱴᱤᱝ ᱠᱷᱚᱱᱟᱜ ᱦᱮᱡ ᱠᱟᱛᱮ ᱤᱧ ᱫᱚ ᱯᱨᱚᱪᱩᱨ ᱴᱟᱭᱟᱨᱰ, ᱚᱱᱟ ᱛᱮᱜᱮ ᱜᱚᱜᱚ ᱛᱷᱚᱲᱟ ᱪᱟᱭ ᱤᱥᱤᱱ ᱟᱠᱟᱫ ᱛᱟᱦᱮᱸᱫ, ᱛᱚ ᱚᱱᱟᱜᱮ ᱫᱚᱦᱚ ᱟᱹᱫᱤᱧ ᱛᱟᱦᱮᱸᱫ᱾ ᱛᱚ ᱚᱱᱟᱜᱮ ᱤᱧ ᱠᱟᱹᱴᱤᱡ ᱤᱧ ᱞᱚᱞᱚ ᱠᱟᱛᱮ ᱤᱧ ᱧᱩ ᱠᱟᱜ ᱞᱟᱹᱜᱤᱫ ᱤᱧ᱾ ᱟᱨ ᱯᱟᱹᱛᱭᱟᱹᱜ ᱯᱮ, ᱪᱮᱫ ᱤᱧ ᱞᱟᱹᱭᱟ, ᱤᱧ ᱡᱮᱫᱤᱱ ᱠᱷᱚᱱᱟᱜ ᱫᱤᱫᱤᱭᱟᱜ ᱱᱚᱣᱟ ᱠᱚᱥᱴᱚ ᱠᱚᱧ ᱵᱩᱡᱽ ᱟᱠᱟᱫ ᱛᱟᱭᱟ, ᱠᱟᱹᱴᱤᱡ ᱯᱚᱭᱥᱟ ᱠᱷᱚᱨᱪᱟ ᱠᱚᱢᱤᱧ ᱫᱷᱩᱨᱟᱹᱣ ᱟᱠᱟᱱᱟ᱾ ᱛᱚ ᱡᱟᱠ ᱜᱮ, ᱟᱞᱮ ᱨᱮᱱ ᱫᱚ ᱫᱤᱫᱤ ᱜᱮᱛᱚ ᱡᱚᱛᱚ, ᱠᱟᱨᱚᱱ ᱚᱱᱠᱟ ᱨᱳᱡᱽᱜᱟᱨ ᱦᱚᱲ ᱢᱟ ᱵᱟᱹᱱᱩᱜ ᱠᱚᱣᱟ ᱥᱮ᱾ ᱛᱚ ᱚᱱᱟ ᱦᱚᱛᱮᱡ ᱛᱮ ᱛᱷᱚᱲᱟ ᱛᱚ ᱥᱟᱢᱵᱲᱟᱣ ᱠᱟᱛᱮ ᱜᱮ ᱪᱟᱞᱟᱜ ᱦᱩᱭᱩᱜᱼᱟ, ᱦᱮᱸ ᱥᱮ ᱵᱟᱝ? ᱡᱮᱦᱮᱛᱩ ᱠᱟᱹᱴᱤᱡ ᱤᱧ ᱦᱟᱨᱟᱜ ᱠᱟᱱᱟ ᱥᱮ᱾ ᱛᱚ ᱚᱱᱟᱜᱮ ᱦᱚᱸᱜᱼᱚᱭ ᱪᱟ ᱯᱩᱨᱟᱹ ᱟᱹᱰᱤ ᱪᱮᱦᱨᱟᱭ ᱡᱩᱛ ᱟᱠᱟᱫ ᱛᱟᱦᱮᱸᱜᱼᱟ, ᱟᱫᱟ ᱜᱳᱞᱢᱚᱨᱤᱪ ᱠᱚ ᱢᱮᱥᱟ ᱠᱟᱛᱮ᱾ ᱵᱟᱝ, ᱵᱟᱝ, ᱛᱚᱣᱟ ᱪᱟ ᱫᱚ ᱵᱟᱝ, ᱜᱚᱜᱚᱭ ᱞᱟᱹᱭᱫᱟ ᱡᱮ ᱨᱚ ᱪᱟ ᱧᱩᱭ ᱢᱮ, ᱮᱸᱰᱮᱠᱷᱟᱱ ᱵᱷᱟᱜᱮᱢ ᱵᱩᱡᱟ᱾ ᱟᱨ ᱡᱮᱦᱮᱛᱩ ᱟᱜᱮᱨ ᱫᱤᱱ ᱥᱚᱨᱦᱟᱭ ᱛᱟᱦᱮᱸ ᱠᱟᱱ ᱛᱟᱞᱮᱭᱟ, ᱛᱚ ᱚᱱᱟᱛᱮ ᱮᱱᱮᱡ ᱠᱚᱦᱚᱸ ᱯᱨᱚᱪᱩᱨ ᱞᱮ ᱮᱱᱮᱡ ᱟᱠᱟᱫ ᱛᱟᱦᱮᱸ ᱟᱞᱮ, ᱚᱱᱟᱛᱮ ᱞᱟᱸᱜᱟᱴᱟᱜ ᱟᱨᱚ ᱡᱟᱹᱥᱛᱤ ᱠᱟᱱᱟ᱾ ᱟᱨ ᱵᱤᱥᱥᱟᱹᱥᱚᱜ ᱯᱮ, ᱡᱚᱢ ᱨᱮᱱᱟᱜ ᱢᱟᱱᱮ ᱠᱚ ᱴᱷᱤᱠ ᱵᱟᱹᱱᱩᱜᱼᱟ ᱡᱚᱢ ᱨᱮᱱᱟᱜ ᱢᱟ, ᱠᱟᱨᱚᱱ ᱯᱨᱚᱛᱮᱠ ᱫᱤᱱ ᱯᱤᱴᱷᱟᱹ ᱡᱚᱢ ᱠᱟᱛᱮ ᱜᱮᱞᱮ ᱛᱟᱦᱮᱱ ᱠᱟᱱᱟᱞᱮ᱾ ᱛᱚ ᱡᱟᱠ ᱜᱮ, ᱪᱚᱞᱚ ᱛᱮᱦᱮᱧᱟᱜ ᱵᱞᱚᱜ ᱫᱚ ᱱᱚᱰᱮ ᱜᱮᱧ ᱢᱩᱪᱟᱹᱫ ᱮᱫᱟ᱾ ᱡᱚᱛᱚ ᱦᱚᱲ ᱡᱚᱦᱟᱨ ᱟᱨ